ᱪᱮᱫᱟᱜ ᱟᱯᱮ ᱢᱮᱛᱟᱣ ᱟᱯᱮ ᱠᱮ ᱟᱞᱟᱣᱟ ᱫᱚ ᱟᱯᱮ ᱫᱚ ᱵᱷᱤᱰᱤᱭᱳ ᱵᱟᱯᱮ ᱵᱮᱱᱟᱣ ᱫᱟᱲᱮᱭᱟᱜᱼᱟ? ᱢᱟᱱᱮ ᱚᱧᱡᱚᱞᱤ ᱦᱟᱸᱥᱫᱟ ᱱᱮᱭᱟᱭ ᱮᱢᱟᱭ ᱞᱟᱹᱜᱤᱫ ᱵᱟᱯᱮ ᱵᱮᱱᱟᱣ ᱫᱟᱲᱮᱭᱟᱜᱼᱟ ᱵᱷᱤᱰᱤᱭᱳ? ᱩᱱᱤ ᱫᱚ ᱥᱟᱱᱛᱟᱞ ᱵᱤᱱᱫᱤᱱ ᱠᱩᱲᱤ ᱠᱟᱱᱟᱭ᱾ ᱟᱨ ᱡᱟᱦᱟᱸᱭ ᱥᱟᱞᱚᱢᱤ ᱢᱩᱨᱢᱩ, ᱥᱟᱞᱚᱢᱤ ᱢᱩᱨᱢᱩ ᱫᱚ ᱰᱩᱯᱞᱤᱠᱮᱴ ᱥᱟᱱᱛᱟᱞᱮ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱱᱟᱦᱟᱜ ᱠᱟᱡᱟᱠ ᱛᱮᱠᱚ ᱥᱟᱯᱳᱨᱴ ᱟᱫᱮᱭᱟ, ᱠᱟᱡᱟᱠ ᱛᱮᱠᱚ ᱜᱚᱲᱚ ᱟᱫᱮᱭᱟ᱾ ᱩᱱᱤ ᱨᱮᱱ ᱜᱩᱱᱮᱜᱟᱨ ᱫᱳᱥᱤ ᱚᱠᱚᱭ ᱠᱟᱱᱟᱭ, ᱠᱟᱡᱟᱠ ᱛᱮ ᱮᱠᱥᱯᱳᱡᱽ ᱨᱮᱱᱟᱜ ᱠᱚ ᱠᱩᱨᱩᱢᱩᱴᱩ ᱠᱮᱫᱟ, ᱥᱟᱡᱟ ᱧᱟᱢ ᱦᱚᱪᱚᱭ ᱨᱮᱱᱟᱜ ᱠᱚ ᱠᱩᱨᱩᱢᱩᱴᱩ ᱠᱮᱫᱟ᱾ ᱚᱲᱟᱜ ᱨᱮᱱ ᱦᱚᱲ ᱩᱱᱟᱹᱜ ᱥᱟᱯᱳᱨᱴ ᱵᱟᱠᱚ ᱧᱟᱢ ᱮᱫᱟ, ᱤᱥᱞᱤᱭᱮ ᱠᱤ ᱚᱠᱚᱭ ᱦᱚᱸ ᱱᱚᱣᱟ ᱛᱮ ᱟᱣᱟᱡᱽ ᱜᱮ ᱵᱟᱠᱚ ᱩᱴᱷᱟᱹᱣ ᱮᱫᱟ᱾ ᱪᱮᱫ ᱮᱢ ᱦᱩᱫᱤᱥᱚᱜ ᱠᱟᱱᱟ? ᱚᱧᱡᱚᱞᱤ ᱦᱟᱸᱥᱫᱟ ᱵᱟᱨᱮᱛᱮ ᱵᱷᱤᱰᱤᱭᱳ ᱠᱚ ᱵᱮᱱᱟᱣᱟ ᱤᱭᱩᱴᱩᱵᱟᱨ? ᱵᱟᱝ ᱠᱚ ᱵᱮᱱᱟᱣᱟ᱾ ᱪᱮᱫᱟᱜ ᱵᱟᱝ ᱠᱚ ᱵᱮᱱᱟᱣᱟ? ᱤᱧ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱪᱮᱫ ᱠᱷᱟᱹᱛᱤᱨ ᱛᱮ ᱵᱟᱝ ᱠᱚ ᱵᱮᱱᱟᱣᱟ᱾ ᱡᱮ ᱥᱟᱞᱚᱢᱤ ᱢᱩᱨᱢᱩ ᱟᱨ ᱚᱧᱡᱚᱞᱤ ᱦᱟᱸᱥᱫᱟᱣᱟᱜ ᱰᱤᱯᱷᱟᱨᱮᱱᱥ ᱪᱮᱫ, ᱱᱚᱣᱟᱧ ᱵᱟᱲᱟᱭ ᱦᱚᱪᱚ ᱯᱮᱭᱟ᱾ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱠᱤᱪᱷᱩ ᱫᱤᱱ ᱢᱟᱲᱟᱝ ᱨᱮ ᱞᱚᱵᱚ ᱦᱟᱸᱥᱫᱟ ᱡᱟᱵᱜᱤ ᱨᱤᱯᱞᱮ ᱵᱷᱤᱰᱤᱭᱳ ᱟᱹᱜᱩ ᱠᱮᱫᱟ᱾ ᱞᱚᱵᱚ ᱦᱟᱸᱥᱫᱟ ᱨᱮᱱ ᱦᱮᱴᱟᱨ ᱡᱟᱦᱟᱸᱭ ᱠᱟᱱᱟ ᱠᱚ, ᱯᱩᱨᱟ ᱩᱞᱴᱟ ᱯᱟᱞᱴᱟ ᱞᱟᱹᱞᱟᱹᱭ ᱠᱚ ᱮᱦᱚᱵ ᱮᱱᱟ᱾ ᱚᱰᱤᱭᱮᱱᱥᱟᱜ ᱫᱤᱢᱟᱜᱽ ᱡᱟᱦᱟᱸ ᱠᱟᱱᱟ, ᱢᱮᱱᱩᱠᱩᱞᱮᱴ ᱠᱚ ᱮᱦᱚᱵ ᱮᱱᱟ᱾ ᱥᱟᱹᱨᱤᱜᱮ ᱱᱚᱝᱠᱟᱱᱟᱜ ᱠᱟᱛᱷᱟ ᱟᱸᱡᱚᱢ ᱠᱟᱛᱮ ᱥᱮ ᱵᱷᱤᱰᱤᱭᱳ ᱠᱚ ᱧᱮᱞ ᱵᱟᱲᱟ ᱠᱟᱛᱮ ᱢᱚᱱ ᱠᱚ ᱮᱠᱟᱛ ᱜᱮ ᱴᱷᱤᱠ ᱵᱟᱝ ᱵᱩᱡᱷᱟᱹᱜ ᱠᱟᱱᱟ᱾ ᱠᱟᱨᱚᱱ ᱟᱵᱚ ᱥᱚᱢᱟᱡᱽ ᱨᱮ ᱩᱱᱟᱹᱜ ᱜᱟᱱ ᱵᱷᱮᱫᱟᱵᱷᱮᱫ ᱪᱮᱫᱟᱜ? ᱤᱱᱟᱹᱜ ᱜᱟᱱ ᱵᱷᱮᱫᱟᱵᱷᱮᱫ ᱪᱮᱫᱟᱜ ᱦᱩᱭᱩᱜ ᱠᱟᱱᱟ? ᱥᱟᱞᱚᱢᱤ ᱢᱩᱨᱢᱩ ᱡᱟᱦᱟᱸᱭᱮ ᱛᱟᱦᱮᱸ ᱠᱟᱱᱟ, ᱩᱱᱤ ᱫᱚ ᱠᱩᱲᱤ ᱠᱟᱱᱟ, ᱟᱨ ᱡᱟᱦᱟᱸᱭ ᱚᱧᱡᱚᱞᱤ ᱦᱟᱸᱥᱫᱟᱭ ᱛᱟᱦᱮᱸ ᱠᱟᱱᱟ, ᱩᱱᱤ ᱫᱚ ᱠᱩᱲᱤ ᱫᱚ ᱵᱟᱭ ᱛᱟᱦᱮᱸ ᱠᱟᱱᱟ᱾ ᱛᱚ ᱱᱚᱣᱟ ᱠᱚ ᱵᱟᱨᱮ ᱛᱮᱜᱮᱧ ᱠᱟᱛᱷᱟ ᱟᱵᱚᱱᱟ, ᱱᱚᱣᱟ ᱠᱚ ᱵᱟᱨᱮ ᱛᱮᱜᱮᱧ ᱞᱟᱹᱭ ᱟᱵᱚᱱᱟ ᱡᱮ ᱪᱮᱫ ᱠᱷᱟᱹᱛᱤᱨ ᱛᱮ ᱚᱧᱡᱚᱞᱤ ᱦᱟᱸᱥᱫᱟ ᱪᱮᱛᱟᱱ ᱛᱮ ᱤᱭᱩᱴᱩᱵᱟᱨ ᱠᱚ ᱵᱷᱤᱰᱤᱭᱳ ᱵᱟᱝ ᱠᱚ ᱵᱮᱱᱟᱣᱮᱫ ᱠᱟᱱᱟ᱾ ᱵᱤᱥᱛᱟᱨ ᱵᱷᱟᱵᱮ ᱠᱟᱛᱷᱟ ᱟᱵᱚᱱ, ᱜᱟᱞᱢᱟᱨᱟᱜ ᱟᱵᱚᱱ, ᱞᱟᱹᱭ ᱟᱯᱮᱭᱟᱹᱧ, ᱟᱨ ᱥᱟᱞᱟ ᱜᱚᱴᱟ ᱠᱟᱛᱮ ᱵᱚᱱ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱛᱚ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱥ ᱜᱩᱰᱩ ᱤᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱠᱚᱨᱮ ᱢᱟᱯᱮ ᱧᱮᱞ ᱪᱩᱠᱟᱹᱣ ᱠᱮᱫ ᱜᱮᱭᱟ ᱡᱮ ᱢᱟᱹᱨᱰᱤ ᱵᱚᱭᱦᱟ ᱵᱚᱭᱦᱟ ᱪᱮᱫ ᱮ ᱢᱮᱱᱫᱟ, ᱡᱮ ᱥᱟᱞᱚᱢᱤ ᱢᱩᱨᱢᱩ ᱵᱟᱨᱮ ᱛᱮᱫᱚ ᱱᱩᱱᱟᱹᱜ ᱠᱟᱡᱟᱠ ᱵᱷᱤᱰᱤᱭᱳ ᱵᱚᱱ ᱵᱮᱱᱟᱣ ᱠᱮᱫᱟ, ᱢᱮᱱᱠᱷᱟᱱ ᱚᱧᱡᱚᱞᱤ ᱦᱟᱸᱥᱫᱟ ᱵᱟᱨᱮ ᱛᱮᱫᱚ ᱪᱮᱫᱟᱜ ᱵᱟᱝᱵᱚᱱ ᱵᱮᱱᱟᱣᱮᱫ ᱠᱟᱱᱟ? ᱠᱟᱨᱚᱱ ᱚᱧᱡᱚᱞᱤ ᱦᱟᱸᱥᱫᱟ ᱫᱚ ᱢᱤᱫᱴᱟᱝ ᱮᱞᱵᱟᱢ ᱥᱴᱟᱨ ᱮ ᱛᱟᱦᱮᱸ ᱠᱟᱱᱟ, ᱱᱟᱢᱤ ᱫᱟᱢᱤ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱ ᱛᱟᱵᱚᱱᱟ, ᱩᱵᱷᱟᱨᱛᱟ ᱦᱩᱣᱟ ᱨᱳᱥᱱᱤ ᱛᱟᱦᱮᱸ ᱠᱟᱱᱟ, ᱵᱩᱡᱷᱟᱹᱣ ᱫᱟᱯᱮ? ᱛᱚᱵᱮ ᱱᱩᱱᱟᱹᱜ ᱜᱟᱱ ᱩᱱᱤᱭᱟᱜ ᱧᱩᱛᱩᱢ ᱧᱮᱞᱚᱜ ᱠᱟᱱᱟ ᱥᱮ ᱧᱩᱛᱩᱢ ᱨᱟᱠᱟᱵ ᱟᱠᱟᱱᱟ, ᱛᱚᱵᱮ ᱥᱟᱞᱚᱢᱤ ᱟᱨ ᱚᱧᱡᱚᱞᱤ ᱢᱚᱫᱽᱫᱷᱮ ᱨᱮ ᱰᱤᱯᱷᱟᱨᱮᱱᱥ ᱪᱮᱫ? ᱪᱮᱫᱟᱜ ᱟᱵᱚ ᱵᱚᱱ ᱵᱷᱮᱫᱟ ᱵᱷᱮᱫᱮᱫ ᱠᱟᱱᱟ? ᱠᱟᱹᱦᱤ ᱱᱟ ᱠᱟᱹᱦᱤ ᱱᱚᱰᱮ ᱥᱯᱚᱥᱴᱚ ᱵᱩᱡᱷᱟᱹᱜ ᱠᱟᱱᱟ, ᱡᱟᱵᱜᱤ ᱞᱚᱵᱚ ᱦᱟᱸᱥᱫᱟ ᱵᱷᱤᱰᱤᱭᱳᱭ ᱟᱹᱜᱩ ᱠᱮᱫᱟ, ᱨᱤᱯᱞᱮ ᱵᱷᱤᱰᱤᱭᱳ, ᱱᱟᱦᱟᱜ ᱥᱤᱫᱷᱟᱹ ᱤᱭᱩᱴᱩᱵᱟᱨ ᱡᱟᱦᱟᱸ ᱛᱤᱱᱟᱹᱜ ᱦᱮᱴᱟᱨ ᱢᱮᱱᱟᱜ ᱠᱚᱣᱟ ᱞᱚᱵᱚ ᱦᱟᱸᱥᱫᱟ ᱨᱮᱱ, ᱥᱟᱱᱟᱢ ᱵᱷᱤᱰᱤᱭᱳ ᱵᱮᱱᱟᱣ ᱠᱚ ᱮᱛᱚᱦᱚᱵ ᱮᱱᱟ ᱟᱨ ᱩᱞᱴᱟᱹ ᱯᱟᱞᱴᱟ ᱠᱟᱛᱷᱟ ᱞᱟᱹᱭ ᱠᱚ ᱮᱦᱚᱵ ᱮᱱᱟ᱾ ᱚᱰᱤᱭᱮᱱᱥᱟᱜ ᱡᱟᱦᱟᱸ ᱫᱤᱢᱟᱜᱽ ᱠᱟᱱᱟ, ᱢᱮᱱᱩᱠᱩᱞᱮᱴ ᱠᱚ ᱮᱦᱚᱵ ᱠᱮᱫᱟ᱾ ᱪᱮᱠᱟ ᱥᱟᱞᱚᱱᱤ ᱜᱮ ᱠᱩᱲᱤ ᱜᱤᱫᱽᱨᱟᱹ ᱠᱟᱱᱟ? ᱟᱨ ᱡᱟᱦᱟᱸ ᱟᱵᱚ ᱵᱷᱟᱨᱚᱛ ᱫᱤᱥᱚᱢ ᱨᱮᱱ ᱮᱞᱵᱟᱢ ᱥᱴᱟᱨ ᱚᱧᱡᱚᱞᱤ ᱦᱟᱸᱥᱫᱟ, ᱡᱟᱦᱟᱸᱭ ᱚᱥᱳᱠ ᱠᱩᱢᱟᱨ ᱴᱩᱰᱩ ᱥᱟᱶᱛᱮ ᱞᱚᱴᱜᱷᱩᱴᱤ ᱡᱟᱦᱟᱸ ᱠᱟᱹᱢᱤ ᱦᱩᱭᱮᱱ ᱛᱟᱹᱠᱤᱱᱟ, ᱚᱱᱟ ᱛᱟᱭᱚᱢ ᱩᱱᱤ ᱡᱮ ᱟᱛᱢᱚᱦᱚᱛᱭᱟ ᱞᱟᱹᱜᱤᱫ ᱮ ᱢᱚᱡᱽᱵᱩᱨ ᱠᱮᱫᱮᱭᱟ᱾ ᱥᱯᱚᱥᱴᱚ ᱱᱚᱰᱮ ᱵᱩᱡᱷᱟᱹᱜ ᱠᱟᱱᱟ, ᱚᱥᱳᱠ ᱠᱩᱢᱟᱨ ᱴᱩᱰᱩ ᱜᱮ ᱱᱟᱦᱟᱜ ᱩᱱᱤ ᱫᱚᱭ ᱵᱚᱸᱜᱟ ᱛᱟᱞᱟ ᱦᱚᱪᱚ ᱨᱮᱱᱟᱜ ᱮ ᱢᱚᱡᱽᱵᱩᱨ ᱠᱟᱫᱮᱭᱟ᱾ ᱢᱮᱱᱠᱷᱟᱱ ᱱᱚᱣᱟ ᱠᱚ ᱪᱤᱡᱽ, ᱱᱚᱣᱟ ᱠᱚ ᱡᱤᱱᱤᱥ ᱱᱟᱦᱟᱜ ᱥᱳᱥᱟᱞ ᱢᱤᱰᱤᱭᱟ ᱨᱮᱱ ᱡᱟᱦᱟᱸᱭ ᱞᱟᱹᱴᱩ ᱤᱭᱩᱴᱩᱵᱟᱨ ᱢᱮᱱᱟᱜ ᱠᱚᱣᱟ, ᱟᱫᱚᱢ ᱟᱫᱚᱢ ᱠᱚ ᱵᱟᱲᱟᱭ ᱠᱟᱛᱮ ᱨᱮᱦᱚᱸ ᱩᱱᱠᱩ ᱛᱷᱤᱨ ᱨᱮ ᱢᱮᱱᱟᱜ ᱠᱚᱣᱟ᱾ ᱵᱩᱡᱷᱟᱹᱣ ᱫᱟᱯᱮ? ᱛᱤᱦᱤᱧ ᱵᱷᱤᱭᱩᱥ ᱠᱟ ᱪᱚᱠᱠᱚᱨ ᱨᱮ ᱱᱟᱦᱟᱜ ᱩᱱᱠᱩ ᱥᱟᱞᱚᱱᱤ ᱢᱩᱨᱢᱩᱣᱟᱜ ᱥᱟᱯᱳᱨᱴ ᱛᱮ ᱵᱷᱤᱰᱤᱭᱳ ᱠᱚ ᱵᱮᱱᱟᱣᱮᱫ ᱠᱟᱱᱟ, ᱞᱚᱵᱚ ᱦᱟᱸᱥᱫᱟ ᱠᱷᱤᱞᱟᱯ ᱛᱮ ᱵᱷᱤᱰᱤᱭᱳ ᱠᱚ ᱵᱮᱱᱟᱣᱮᱫ ᱠᱟᱱᱟ᱾ ᱢᱮᱱᱠᱷᱟᱱ ᱩᱱᱠᱩ ᱠᱚ ᱵᱟᱲᱟᱭ ᱜᱮᱭᱟ, ᱚᱥᱳᱠ ᱠᱩᱢᱟᱨ ᱴᱩᱰᱩ ᱥᱮ ᱚᱧᱡᱚᱞᱤ ᱦᱟᱸᱥᱫᱟᱣᱟᱜ ᱡᱟᱦᱟᱸ ᱵᱷᱤᱰᱤᱭᱳ ᱵᱚᱱ ᱵᱮᱱᱟᱣᱟ, ᱩᱱᱠᱤᱱᱟᱜ ᱵᱷᱤᱰᱤᱭᱳ ᱫᱚ ᱱᱚᱝᱠᱟ ᱫᱚ ᱵᱟᱭ ᱫᱟᱹᱲᱟ᱾ ᱠᱟᱨᱚᱱ ᱩᱱᱠᱩ ᱠᱚ ᱵᱟᱲᱟᱭ ᱜᱮᱭᱟ, ᱞᱚᱵᱚ ᱦᱟᱸᱥᱫᱟ ᱫᱚ ᱢᱤᱫᱴᱟᱝ ᱥᱟᱠᱥᱮᱥᱯᱷᱩᱞᱤ ᱤᱭᱩᱴᱩᱵᱟᱨ ᱠᱟᱱᱟᱭ, ᱢᱤᱫᱴᱟᱝ ᱥᱟᱠᱥᱮᱥᱯᱷᱩᱞᱤ ᱵᱞᱚᱜᱟᱨ ᱠᱟᱱᱟᱭ, ᱤᱱᱴᱟᱨᱱᱮᱥᱱᱟᱞ ᱵᱞᱚᱜᱟᱨ ᱠᱟᱱᱟᱭ᱾ ᱩᱱᱤ ᱠᱟᱢᱭᱟᱵᱤ ᱧᱟᱢ ᱪᱩᱠᱟᱹᱣ ᱠᱟᱜᱼᱟ, ᱩᱱᱠᱩ ᱠᱚ ᱵᱟᱲᱟᱭ ᱜᱮᱭᱟ᱾ ᱛᱮᱦᱮᱧ ᱩᱱᱤ ᱠᱚ ᱨᱳᱥᱴ ᱞᱮᱠᱷᱟᱡ, ᱩᱱᱤ ᱠᱚ ᱨᱚᱲ ᱞᱮᱠᱷᱟᱡ, ᱛᱟᱦᱞᱮ ᱩᱱᱤ ᱨᱮᱱ ᱚᱰᱤᱭᱮᱱᱥ ᱡᱟᱦᱟᱸᱭ ᱢᱮᱱᱟᱜ ᱠᱚᱣᱟ, ᱩᱱᱠᱩ ᱠᱚ ᱧᱮᱞᱟ, ᱫᱤᱢᱟᱜᱽ ᱩᱱᱠᱩᱣᱟᱜ ᱠᱚ ᱢᱮᱱᱩᱠᱩᱞᱮᱴᱟ, ᱢᱮᱱᱩᱠᱩᱞᱮᱴ ᱫᱟᱲᱮᱭᱟᱜᱼᱟ ᱠᱚ᱾ ᱢᱮᱱᱠᱷᱟᱱ ᱚᱧᱡᱚᱞᱤ ᱦᱟᱸᱥᱫᱟ ᱟᱨ ᱚᱥᱳᱠ ᱠᱩᱢᱟᱨ ᱴᱩᱰᱩ ᱨᱮᱱ ᱫᱚ ᱚᱱᱠᱟ ᱯᱷᱚᱞᱳᱣᱟᱨ ᱵᱟᱹᱱᱩᱜ ᱠᱚᱣᱟ᱾ ᱚᱱᱟ ᱠᱷᱟᱹᱛᱤᱨ ᱛᱮ ᱱᱟᱦᱟᱜ ᱱᱩᱠᱩ ᱫᱚ ᱩᱱᱠᱤᱱ ᱪᱮᱛᱟᱱ ᱨᱮᱱᱟᱜ ᱵᱷᱤᱰᱤᱭᱳ ᱫᱚ ᱵᱟᱝ ᱠᱚ ᱵᱮᱱᱟᱣᱮᱫ ᱠᱟᱱᱟ᱾ ᱥᱯᱚᱥᱴᱚ ᱱᱚᱰᱮ ᱯᱨᱚᱢᱟᱱᱚᱜ ᱠᱟᱱᱟ ᱡᱮ ᱵᱚᱞᱮ ᱚᱥᱳᱠ ᱠᱩᱢᱟᱨ ᱴᱩᱰᱩ ᱠᱷᱟᱹᱛᱤᱨ ᱛᱮ ᱩᱱᱤ ᱱᱟᱦᱟᱜ ᱚᱧᱡᱚᱞᱤ ᱦᱟᱸᱥᱫᱟ ᱡᱤᱣᱤ ᱟᱞᱟᱭ ᱠᱮᱫᱟ᱾ ᱟᱨ ᱥᱟᱹᱵᱤᱛᱚᱜ ᱠᱟᱱᱟ, ᱠᱚᱞ ᱨᱮᱠᱚᱨᱰᱤᱝ ᱠᱚ ᱥᱟᱱᱟᱢ ᱢᱮᱱᱟᱜᱼᱟ, ᱥᱯᱚᱥᱴᱚ ᱵᱷᱟᱵᱮ ᱧᱮᱞᱚᱜᱚᱜ ᱠᱟᱱᱟ᱾ ᱮᱱᱛᱮ ᱨᱮᱦᱚᱸ ᱛᱷᱤᱨ ᱛᱷᱟᱨ ᱨᱮ ᱢᱮᱱᱟᱜ ᱠᱚᱣᱟ ᱥᱟᱱᱟᱢ ᱤᱭᱩᱴᱩᱵᱟᱨ ᱜᱮ᱾ ᱡᱟᱦᱟᱸ ᱞᱮᱠᱟ ᱢᱟᱹᱨᱰᱤ ᱵᱚᱭᱦᱟ ᱟᱨ ᱵᱚᱭᱦᱟᱭ ᱢᱮᱱ ᱦᱚᱪᱚ ᱠᱮᱫᱟ, ᱚᱱᱟ ᱦᱤᱥᱟᱹᱵ ᱛᱮ ᱢᱮᱱᱚᱜ ᱠᱟᱱᱟ᱾ ᱠᱟᱨᱚᱱ ᱟᱯᱮ ᱯᱮ ᱵᱟᱲᱟᱭ ᱜᱮᱭᱟ ᱜᱟᱛᱮ ᱠᱚ, ᱡᱮ ᱵᱚᱞᱮ ᱢᱟᱹᱨᱰᱤ ᱵᱚᱭᱦᱟ ᱟᱨ ᱵᱚᱭᱦᱟ ᱟᱹᱰᱤ ᱟᱭᱢᱟ ᱜᱟᱱ ᱱᱚᱝᱠᱟᱱᱟᱜ ᱥᱟᱹᱵᱩᱛ ᱠᱮ ᱛᱚᱨ ᱯᱟᱨ ᱵᱷᱤᱰᱤᱭᱳ ᱟᱭᱢᱟ ᱜᱟᱱᱮ ᱟᱹᱜᱩ ᱟᱠᱟᱫ ᱵᱚᱱᱟ, ᱩᱫᱩᱜ ᱟᱠᱟᱫ ᱵᱚᱱᱟᱭ, ᱞᱟᱹᱭ ᱟᱠᱟᱫ ᱵᱚᱱᱟᱭ, ᱟᱸᱡᱚᱢ ᱦᱚᱪᱚ ᱟᱠᱟᱫ ᱵᱚᱱᱟᱭ᱾ ᱮᱱᱛᱮ ᱨᱮᱦᱚᱸ ᱟᱵᱚ ᱛᱷᱤᱨ ᱨᱮ ᱢᱮᱱᱟᱜ ᱵᱚᱱᱟ᱾ ᱪᱮᱫᱟᱜ? ᱪᱮᱠᱟ ᱥᱳᱞᱳᱱᱤ ᱢᱩᱨᱢᱩ ᱫᱚ ᱪᱮᱠᱟ ᱵᱚᱞᱮ ᱰᱩᱯᱞᱤᱠᱮᱴ ᱥᱟᱱᱛᱟᱞ ᱠᱟᱱ ᱛᱮᱜᱮ ᱤᱱᱟᱹᱜ ᱵᱚᱱ ᱥᱟᱯᱳᱨᱴ ᱟᱭ ᱠᱟᱱᱟ? ᱟᱨ ᱡᱟᱦᱟᱸᱭ ᱚᱧᱡᱚᱞᱤ ᱦᱟᱸᱥᱫᱟ, ᱚᱧᱡᱚᱞᱤ ᱦᱟᱸᱥᱫᱟ ᱫᱚ ᱛᱟᱦᱞᱮ ᱪᱤᱞᱤ ᱠᱟᱱᱟ ᱩᱱᱤ ᱫᱚ? ᱚᱧᱡᱚᱞᱤ ᱦᱟᱸᱥᱫᱟ ᱛᱚ ᱟᱵᱚ ᱵᱷᱟᱨᱚᱛ ᱫᱤᱥᱚᱢ ᱨᱮᱱ ᱥᱟᱱᱛᱟᱞ ᱠᱩᱲᱤ ᱜᱤᱫᱽᱨᱟᱹ ᱠᱟᱱ ᱜᱮᱭᱟᱭ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱟᱵᱚ ᱛᱟᱞᱟᱨᱮ ᱛᱤᱱᱟᱹᱜ ᱜᱟᱱ ᱵᱷᱮᱫᱟᱵᱷᱮᱫ᱾ ᱡᱟᱵ ᱩᱱᱠᱩᱣᱟᱜ ᱵᱤᱯᱚᱫ ᱦᱩᱭᱩᱜᱚᱜᱼᱟ, ᱩᱱ ᱡᱚᱠᱷᱚᱡ ᱫᱚ ᱟᱵᱚᱣᱟᱜ ᱜᱚᱲᱚ ᱠᱚ ᱠᱷᱚᱡᱚᱜᱼᱟ᱾ ᱡᱟᱵ ᱟᱵᱚᱨᱮᱱ ᱠᱩᱲᱤ ᱜᱤᱫᱽᱨᱟᱹᱣᱟᱜ ᱱᱚᱝᱠᱟ ᱫᱩᱨᱜᱷᱚᱴᱚᱱᱟ ᱜᱷᱚᱴᱟᱜᱼᱟ, ᱢᱮᱱᱠᱷᱟᱱ ᱚᱸᱰᱮ ᱫᱚ ᱢᱤᱫᱴᱟᱝ ᱠᱟᱛᱷᱟ ᱦᱚᱸ ᱮᱲᱮ ᱮᱲᱮ ᱵᱟᱝ ᱠᱚ ᱨᱚᱲᱟ᱾ ᱟᱯᱮ ᱥᱳᱥᱟᱞ ᱢᱤᱰᱤᱭᱟ ᱨᱮᱯᱮ ᱧᱮᱞᱮᱫ ᱠᱟᱱ ᱜᱮᱭᱟ ᱛᱚ, ᱪᱮᱫ ᱞᱮᱠᱟ ᱪᱟᱞᱟᱜ ᱠᱟᱱᱟ ᱢᱮᱱᱛᱮ᱾ ᱥᱟᱹᱨᱤᱜᱮ ᱱᱚᱣᱟ ᱫᱚ ᱟᱹᱰᱤ ᱜᱟᱞᱟᱛ ᱦᱩᱭᱩᱜ ᱠᱟᱱᱟ, ᱟᱹᱰᱤ ᱛᱮ ᱵᱟᱹᱲᱤᱡ ᱦᱩᱭᱩᱜ ᱠᱟᱱᱟ᱾ ᱠᱟᱨᱚᱱ ᱡᱟᱦᱟᱸ ᱛᱤᱱᱟᱹᱜ ᱜᱮ ᱞᱟᱹᱴᱩ ᱤᱭᱩᱴᱩᱵᱟᱨ ᱢᱮᱱᱟᱜ ᱠᱚᱣᱟ, ᱱᱩᱠᱩ ᱴᱷᱮᱱ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ ᱡᱮ ᱵᱚᱞᱮ ᱚᱧᱡᱚᱞᱤ ᱦᱟᱸᱥᱫᱟᱣᱟᱜ ᱡᱟᱦᱟᱸ ᱜᱷᱚᱴᱚᱱᱟ ᱠᱟᱱᱟ, ᱡᱟᱦᱟᱸ ᱜᱷᱚᱴᱟᱣ ᱞᱮᱱᱟ, ᱡᱟᱦᱟᱸ ᱠᱮᱥ ᱠᱟᱱᱟ, ᱱᱚᱣᱟ ᱵᱟᱨᱮᱛᱮ ᱠᱤᱪᱷᱩ ᱧᱮᱞ ᱠᱟᱛᱮ, ᱛᱩᱞᱟᱹ ᱡᱚᱠᱷᱟ ᱠᱟᱛᱮ ᱟᱯᱱᱟᱨ ᱟᱯᱱᱟᱨ ᱚᱯᱤᱱᱤᱭᱚᱱ ᱫᱚ ᱫᱚᱦᱚ ᱫᱚ ᱡᱟᱹᱨᱩᱲ ᱠᱟᱱ ᱜᱮᱭᱟ᱾ ᱴᱷᱤᱠ ᱜᱮᱭᱟ, ᱱᱟᱠᱤ ᱱᱚᱝᱠᱟ ᱛᱷᱤᱨ ᱨᱮᱵᱚᱱ ᱛᱟᱦᱮᱱᱟ᱾ ᱡᱮᱢᱚᱱ ᱥᱳᱞᱳᱢᱤ ᱢᱩᱨᱢᱩᱣᱟᱜ ᱵᱚᱱ ᱠᱟᱛᱷᱟ ᱞᱮᱱᱟ, ᱡᱮᱢᱚᱱ ᱵᱚᱱ ᱨᱚᱲ ᱨᱟᱠᱟᱵ ᱞᱮᱫᱟ, ᱴᱷᱤᱠ ᱱᱚᱝᱠᱟ ᱵᱷᱟᱵᱮ ᱜᱮ ᱚᱧᱡᱚᱞᱤ ᱦᱟᱸᱥᱫᱟᱣᱟᱜ ᱦᱚᱸ ᱨᱚᱲ ᱨᱟᱠᱟᱵ ᱫᱚ ᱡᱟᱹᱨᱩᱲ ᱠᱟᱱ ᱜᱮᱭᱟ᱾ ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ ᱡᱮ ᱚᱧᱡᱚᱞᱤ ᱦᱟᱸᱥᱫᱟ ᱞᱚᱵᱚ ᱦᱟᱸᱥᱫᱟ ᱥᱟᱶᱛᱮ ᱞᱤᱝᱠ ᱛᱟᱦᱮᱸ ᱠᱟᱱ ᱛᱟᱭ ᱜᱮᱭᱟ, ᱢᱮᱱᱠᱷᱟᱱ ᱱᱤᱛ ᱦᱟᱹᱨᱤᱡ ᱛᱮᱦᱚᱸ ᱞᱚᱵᱚ ᱦᱟᱸᱥᱫᱟ ᱫᱚ ᱵᱟᱭ ᱯᱨᱚᱢᱟᱱ ᱟᱠᱟᱱᱟ, ᱵᱟᱭ ᱯᱨᱩᱯᱷ ᱟᱠᱟᱱᱟ ᱡᱮ ᱩᱱᱤ ᱟᱨᱳᱯᱤ ᱠᱟᱱᱟ ᱢᱮᱱᱛᱮ ᱥᱮ ᱠᱟᱛᱤᱞ ᱠᱟᱱᱟ ᱢᱮᱱᱛᱮ᱾ ᱛᱮᱦᱮᱧ ᱡᱟᱦᱟᱸ ᱞᱮᱠᱟ ᱩᱱᱤᱭᱟᱜ ᱵᱚᱱ ᱜᱷᱟᱴᱟᱜᱷᱟᱴᱤ ᱠᱮᱫᱟ, ᱴᱷᱤᱠ ᱱᱚᱝᱠᱟ ᱜᱮ ᱢᱩᱠᱮᱥ ᱠᱩᱢᱟᱨ ᱴᱩᱰᱩᱣᱟᱜ ᱦᱚᱸ ᱛᱷᱚᱲᱟ ᱜᱷᱟᱴᱟᱜᱷᱟᱴᱤ ᱡᱟᱹᱨᱩᱲ ᱠᱟᱱᱟ᱾ ᱟᱨ ᱥᱟᱹᱦᱤ ᱟᱨ ᱜᱟᱞᱟᱛ ᱚᱠᱟᱴᱟᱜ ᱠᱟᱱᱟ, ᱛᱷᱚᱲᱟ ᱛᱩᱞᱟᱹ ᱡᱚᱠᱷᱟ ᱫᱚ ᱡᱟᱹᱨᱩᱲ ᱠᱟᱱ ᱜᱮᱭᱟ᱾ ᱛᱚ ᱟᱵᱚ ᱫᱚ ᱥᱟᱡᱟ ᱫᱚ ᱵᱟᱝᱵᱚᱱ ᱮᱢ ᱫᱟᱲᱮᱣᱟᱭᱟ, ᱮᱱᱛᱮ ᱨᱮᱦᱚᱸ ᱥᱟᱹᱦᱤ ᱟᱨ ᱜᱟᱞᱟᱛ ᱚᱠᱟᱴᱟᱜ ᱠᱟᱱᱟ, ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ᱾ ᱛᱮᱦᱮᱧ ᱡᱮᱢᱚᱱ ᱠᱚ ᱵᱩᱡᱷᱟᱹᱣ ᱧᱟᱢ ᱫᱟᱲᱮᱭᱟᱜ ᱥᱟᱹᱦᱤ ᱟᱨ ᱜᱟᱞᱟᱛ ᱪᱮᱫ ᱠᱟᱱᱟ᱾ ᱛᱮᱦᱮᱧ ᱢᱩᱠᱮᱥ ᱠᱩᱢᱟᱨ ᱴᱩᱰᱩ ᱚᱧᱡᱚᱞᱤ ᱦᱟᱸᱥᱫᱟ ᱥᱟᱶᱛᱮ ᱱᱚᱝᱠᱟᱭ ᱵᱮᱵᱚᱦᱟᱨ ᱠᱮᱫᱟ, ᱱᱚᱝᱠᱟᱭ ᱟᱪᱚᱨᱚᱱ ᱠᱮᱫᱟ, ᱱᱚᱝᱠᱟᱭ ᱠᱟᱨᱵᱟᱨ ᱠᱮᱫᱟ, ᱴᱷᱤᱠ ᱮᱴᱟᱜ ᱮᱴᱟᱜ ᱠᱩᱲᱤ ᱜᱤᱫᱽᱨᱟᱹ ᱥᱟᱶᱛᱮ ᱦᱚᱸ ᱱᱚᱝᱠᱟ ᱦᱩᱭᱩᱜᱚᱜᱼᱟ᱾ ᱚᱱᱟ ᱠᱷᱟᱹᱛᱤᱨ ᱛᱮ ᱱᱚᱝᱠᱟᱱ ᱡᱟᱦᱟᱸᱭ ᱦᱚᱲ ᱢᱮᱱᱟᱜ ᱠᱚᱣᱟ, ᱱᱤᱦᱟᱹᱛᱤ ᱥᱟᱡᱟ ᱧᱟᱢ ᱫᱚ ᱡᱟᱹᱨᱩᱲ ᱠᱟᱱ ᱜᱮᱭᱟ ᱟᱨ ᱮᱠᱥᱯᱳᱡᱽ ᱫᱚ ᱡᱟᱹᱨᱩᱲ ᱠᱟᱱ ᱜᱮᱭᱟ᱾ ᱛᱮᱦᱮᱧ ᱮᱠᱥᱯᱳᱡᱽ ᱜᱮ ᱵᱟᱵᱚᱱ ᱮᱠᱥᱯᱳᱡᱽ ᱮᱫ ᱠᱚᱣᱟ, ᱪᱤᱠᱟᱹᱛᱮ ᱩᱱᱠᱩ ᱫᱚᱠᱚ ᱵᱚᱛᱚᱨᱚᱜᱼᱟ, ᱦᱮᱸ ᱥᱮ ᱵᱟᱝ? ᱛᱚᱵᱮ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱵᱟᱨᱮᱛᱮ, ᱱᱚᱣᱟ ᱠᱚ ᱪᱮᱛᱟᱱ ᱛᱮ ᱢᱟᱹᱨᱰᱤ ᱵᱟᱭᱟᱨ ᱵᱚᱭᱦᱟ ᱟᱭᱟᱜ ᱚᱯᱤᱱᱤᱭᱚᱱ ᱥᱮ ᱟᱭᱟᱜ ᱨᱤᱠᱩᱭᱮᱥᱴ ᱵᱷᱤᱰᱤᱭᱳ ᱡᱟᱦᱟᱸ ᱠᱟᱱᱟ, ᱩᱱᱤ ᱟᱵᱚ ᱠᱚ ᱛᱟᱞᱟᱨᱮ ᱫᱚᱦᱚ ᱟᱠᱟᱫᱼᱟ, ᱟᱸᱡᱚᱢ ᱦᱚᱪᱚ ᱟᱠᱟᱫ ᱵᱚᱱᱟᱭ, ᱞᱟᱹᱭ ᱟᱠᱟᱫ ᱵᱚᱱᱟᱭ᱾ ᱛᱚ ᱩᱱᱤᱭᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱛᱟᱨᱯᱚᱨ ᱵᱚᱱ ᱠᱟᱛᱷᱟᱜ ᱠᱟᱱᱟ᱾ ᱞᱳᱠᱟᱞ ᱨᱮᱱ ᱤᱭᱩᱴᱩᱵᱟᱨ ᱡᱟᱵ ᱟᱯᱮ ᱞᱳᱠᱟᱞ ᱨᱮᱱ ᱡᱟᱦᱟᱸ ᱥᱳᱥᱟᱞ ᱢᱤᱰᱤᱭᱟ ᱨᱮ ᱠᱟᱹᱢᱤ ᱦᱚᱲ ᱠᱟᱱᱟ ᱯᱮ, ᱟᱨ ᱟᱯᱮ ᱥᱟᱶᱛᱮ ᱡᱟᱦᱟᱸ ᱦᱤᱨᱳᱭᱤᱱ ᱮ ᱠᱟᱹᱢᱤ ᱟᱠᱟᱫ, ᱟᱯᱮ ᱡᱩᱫᱤ ᱟᱣᱟᱡᱽ ᱵᱟᱯᱮ ᱩᱴᱷᱟᱹᱣᱟ, ᱛᱚ ᱟᱣᱟᱡᱽ ᱩᱴᱷᱟᱹᱣ ᱞᱟᱹᱜᱤᱫ ᱟᱞᱮ ᱤᱱᱟᱹᱜ ᱥᱟᱺᱜᱤᱧ ᱠᱷᱚᱱ ᱟᱞᱮ ᱤᱱᱟᱹᱜ ᱞᱮ ᱢᱮᱦᱱᱚᱛ ᱫᱟᱞᱮ, ᱡᱟᱦᱟᱸ ᱞᱮᱠᱟᱛᱮ ᱱᱮᱭᱟᱭ ᱮ ᱧᱟᱢ ᱢᱟ ᱢᱮᱱᱛᱮ, ᱛᱚ ᱟᱯᱮ ᱩᱱᱟᱹᱜ ᱵᱟᱯᱮ ᱫᱟᱲᱮᱭᱟᱜᱼᱟ ᱚᱱᱟ ᱥᱩᱯᱩᱨ ᱠᱷᱚᱱ? ᱟᱜᱟᱨ ᱢᱟᱱ ᱞᱚ ᱡᱟᱦᱟᱸ ᱛᱤᱥ ᱱᱩᱭ ᱨᱳᱰ ᱡᱟᱢ ᱩᱱᱠᱩ ᱜᱷᱟᱨᱚᱸᱡᱽ ᱨᱮᱱ ᱠᱚ ᱢᱮᱱᱟ ᱱᱮᱭᱟᱭ ᱮᱢᱟᱭ ᱞᱟᱹᱜᱤᱫ, ᱭᱟ ᱡᱟᱦᱟᱸ ᱞᱮᱠᱟ ᱚᱱᱠᱟ ᱜᱚᱲᱚ ᱥᱚᱯᱚᱦᱚᱫ ᱠᱷᱚᱡᱚᱜ ᱟᱠᱚ ᱥᱚᱢᱟᱡᱽ ᱨᱮ ᱫᱩᱲᱩᱵ ᱞᱟᱹᱜᱤᱫ, ᱛᱚ ᱟᱯᱮ ᱞᱳᱠᱟᱞ ᱤᱭᱩᱴᱩᱵᱟᱨ ᱜᱮ ᱟᱜᱟᱨ ᱵᱟᱯᱮ ᱜᱚᱲᱚ ᱟᱠᱚᱣᱟ, ᱞᱳᱠᱟᱞ ᱨᱮᱱ ᱦᱚᱲ ᱜᱮ ᱵᱟᱯᱮ ᱜᱚᱲᱚ ᱟᱠᱚᱣᱟ, ᱟᱛᱳ ᱴᱚᱞᱟ ᱟᱰᱮ ᱯᱟᱥᱮ ᱨᱮᱱ ᱜᱮ ᱵᱟᱯᱮ ᱜᱚᱲᱚ ᱟᱠᱚᱣᱟ, ᱛᱚ ᱱᱩᱠᱩ ᱜᱚᱲᱚ ᱟᱠᱚ ᱞᱟᱹᱜᱤᱫ ᱫᱚ ᱟᱞᱮ ᱱᱚᱣᱟ ᱵᱤᱦᱟᱨ ᱠᱷᱚᱱ, ᱵᱟᱝᱜᱟᱞ ᱠᱷᱚᱱ ᱥᱮ ᱦᱟᱱᱟ ᱢᱚᱛᱞᱚᱵ ᱟᱥᱟᱢ ᱠᱷᱚᱱ ᱩᱱᱟᱹᱜ ᱡᱷᱟᱹᱞ ᱠᱷᱚᱱ ᱞᱮ ᱦᱮᱡ ᱫᱟᱲᱮᱭᱟᱜᱼᱟ ᱞᱮ, ᱟᱨ ᱞᱮ ᱦᱤᱡᱩᱜ ᱜᱮᱭᱟ, ᱡᱟᱹᱨᱩᱲ ᱞᱮ ᱦᱤᱡᱩᱜᱼᱟ᱾ ᱢᱮᱱᱠᱷᱟᱱ ᱛᱤᱱᱟᱹᱜ ᱞᱮ ᱦᱤᱡᱩᱜᱼᱟ ᱟᱞᱮ? ᱜᱤᱱᱟ ᱪᱩᱱᱟ ᱦᱚᱲ ᱞᱮ ᱦᱤᱡᱩᱜᱼᱟ, ᱯᱟᱸᱪ ᱪᱷᱚ ᱜᱚᱴᱮᱡ ᱞᱮ ᱦᱤᱡᱩᱜᱼᱟ᱾ ᱢᱮᱱᱠᱷᱟᱱ ᱞᱳᱠᱟᱞ ᱨᱮᱱ ᱦᱚᱲ ᱫᱚ ᱞᱳᱠᱟᱞ ᱟᱛᱳ ᱛᱟᱦᱮᱱ ᱠᱟᱱᱟ, ᱚᱸᱰᱮ ᱫᱚ ᱢᱤᱫᱴᱮᱱ ᱟᱛᱳ ᱨᱮᱱ ᱜᱮ ᱟᱯᱮ ᱵᱟᱝ 100 ᱜᱚᱴᱮᱡ, 150 ᱜᱚᱴᱮᱡ ᱦᱚᱲ ᱯᱮ ᱥᱮᱱ ᱫᱟᱲᱮᱭᱟᱜᱼᱟ᱾ ᱛᱚ ᱥᱚᱵᱥᱮ ᱯᱮᱦᱞᱮ ᱱᱚᱣᱟᱧ ᱢᱮᱱ ᱦᱚᱪᱚᱭᱮᱫᱟ ᱡᱮ ᱵᱚᱞᱮ ᱱᱩᱠᱩ ᱫᱚ ᱞᱳᱠᱟᱞ ᱦᱚᱲᱟᱜ ᱡᱟᱫᱟ ᱥᱟᱯᱳᱨᱴ ᱛᱟᱦᱮᱱ ᱫᱚᱨᱠᱟᱨ, ᱡᱟᱫᱟ ᱥᱟᱯᱳᱨᱴ ᱞᱳᱠᱟᱞ ᱨᱮᱱ ᱮᱢᱟᱣ ᱠᱚ ᱫᱚᱨᱠᱟᱨ᱾ ᱟᱨ ᱞᱳᱠᱟᱞ ᱨᱮᱱ ᱡᱩᱫᱤ ᱱᱩᱠᱩ ᱥᱟᱯᱳᱨᱴ ᱵᱟᱯᱮ ᱮᱢᱟ ᱠᱚᱣᱟ, ᱛᱚ ᱱᱩᱠᱩ ᱪᱮᱫ ᱠᱚ ᱪᱮᱠᱟ ᱫᱟᱲᱮᱭᱟᱜᱼᱟ? ᱱᱚᱣᱟ ᱞᱟᱹᱭ ᱯᱮᱥᱮ ᱯᱟᱹᱭᱞᱟᱹ᱾ ᱛᱚ ᱭᱟᱨ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱟᱸᱡᱚᱢ ᱦᱚᱸᱯᱮ ᱟᱸᱡᱚᱢ ᱠᱮᱫ ᱜᱮᱭᱟ ᱡᱮ ᱢᱟᱨᱰᱤ ᱵᱚᱭᱦᱟ ᱵᱚᱭᱦᱟ ᱚᱧᱡᱚᱞᱤ ᱦᱟᱸᱥᱫᱟᱣᱟᱜ ᱡᱟᱦᱟᱸ ᱛᱤᱱᱟᱹᱜ ᱜᱮ ᱵᱷᱤᱰᱤᱭᱳ ᱴᱚᱯᱤᱠ ᱢᱮᱱᱟᱜᱼᱟ, ᱡᱟᱦᱟᱸ ᱡᱚᱛᱚᱭ ᱠᱚᱵᱷᱟᱨ ᱟᱹᱜᱩ ᱠᱟᱜᱼᱟ ᱟᱨ ᱡᱚᱛᱚᱭ ᱞᱟᱹᱭ ᱟᱹᱜᱩ ᱠᱟᱜ ᱵᱚᱱᱟ᱾ ᱟᱨ ᱱᱚᱣᱟ ᱠᱚ ᱵᱟᱲᱟᱭ ᱠᱟᱛᱮ ᱞᱟᱹᱴᱩ ᱞᱟᱹᱴᱩ ᱭᱩᱴᱩᱵᱟᱨ ᱱᱤᱛ ᱦᱚᱸ ᱛᱷᱤᱨ ᱛᱷᱟᱨ ᱨᱮ ᱢᱮᱱᱟᱜ ᱠᱚᱣᱟ᱾ ᱠᱟᱨᱚᱱ ᱪᱮᱫᱟᱜ ᱥᱮ ᱩᱱᱤ ᱫᱚ ᱥᱟᱱᱛᱟᱞ ᱵᱤᱸᱫᱤᱱ ᱠᱩᱲᱤ ᱠᱟᱱᱟᱭ᱾ ᱟᱨ ᱡᱟᱦᱟᱸᱭ ᱥᱟᱞᱚᱢᱤ ᱢᱩᱨᱢᱩ, ᱥᱟᱞᱚᱢᱤ ᱢᱩᱨᱢᱩ ᱫᱚ ᱰᱩᱯᱞᱤᱠᱮᱴ ᱥᱟᱱᱛᱟᱞᱮ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱱᱟᱦᱟᱜ ᱠᱟᱡᱟᱠ ᱛᱮᱠᱚ ᱥᱟᱯᱳᱨᱴ ᱟᱫᱮᱭᱟ, ᱠᱟᱡᱟᱠ ᱛᱮᱠᱚ ᱜᱚᱲᱚ ᱟᱫᱮᱭᱟ᱾ ᱩᱱᱤ ᱨᱮᱱ ᱜᱩᱱᱮᱜᱟᱨ ᱫᱳᱥᱤ ᱚᱠᱚᱭ ᱠᱟᱱᱟᱭ, ᱠᱟᱡᱟᱠ ᱛᱮ ᱮᱠᱥᱯᱳᱡᱽ ᱨᱮᱱᱟᱜ ᱠᱚ ᱠᱩᱨᱩᱢᱩᱴᱩ ᱠᱮᱫᱟ, ᱥᱟᱡᱟ ᱧᱟᱢ ᱦᱚᱪᱚᱭ ᱨᱮᱱᱟᱜ ᱠᱚ ᱠᱩᱨᱩᱢᱩᱴᱩ ᱠᱮᱫᱟ᱾ ᱟᱨ ᱞᱚᱵᱚ ᱦᱟᱸᱥᱫᱟ ᱫᱳᱥᱤ ᱢᱩᱪᱟᱹᱫ ᱨᱮᱠᱚ ᱴᱷᱮᱨᱟᱣ ᱠᱮᱫᱮᱭᱟ᱾ ᱞᱚᱵᱚ ᱦᱟᱸᱥᱫᱟ ᱫᱳᱥᱤ ᱠᱚ ᱢᱮᱛᱟᱭ ᱠᱟᱱᱟ, ᱫᱳᱥᱤ ᱠᱚ ᱥᱟᱡᱟᱣ ᱠᱮᱫᱮᱭᱟ, ᱢᱮᱱᱠᱷᱟᱱ ᱠᱳᱨᱴ ᱫᱚ ᱱᱤᱛ ᱦᱟᱹᱨᱤᱡ ᱛᱮᱦᱚᱸ ᱵᱟᱭ ᱯᱨᱩᱯᱷ ᱩᱛᱟᱹᱨ ᱠᱟᱜᱼᱟ ᱥᱮ ᱵᱟᱭ ᱥᱟᱹᱵᱤᱛ ᱩᱛᱟᱹᱨ ᱠᱟᱫᱮᱭᱟ ᱩᱱᱤ ᱜᱩᱱᱮᱜᱟᱨ ᱠᱟᱱᱟ ᱢᱮᱱᱛᱮ᱾ ᱠᱳᱱᱳ ᱮᱵᱷᱤᱰᱮᱱᱥ ᱵᱟᱹᱱᱩᱜᱼᱟ, ᱠᱳᱱᱳ ᱯᱨᱩᱯᱷ ᱵᱟᱹᱱᱩᱜᱼᱟ᱾ ᱠᱳᱨᱴ ᱱᱤᱛ ᱦᱚᱸ ᱫᱳᱥᱤ ᱠᱟᱨᱟᱨ ᱵᱟᱭ ᱢᱮᱱ ᱫᱟᱲᱮᱭᱟᱭ ᱠᱟᱱᱟ ᱞᱚᱵᱚ ᱦᱟᱸᱥᱫᱟ᱾ ᱛᱮ ᱞᱮᱠᱟᱛᱮ ᱟᱭᱢᱟ ᱜᱟᱱ ᱱᱤᱛᱚᱝ ᱦᱚᱸ ᱱᱤᱭᱟᱹ ᱚᱠᱛᱚ ᱨᱮᱦᱚᱸ ᱴᱨᱳᱞ ᱛᱮᱜᱮ ᱢᱮᱱᱟᱜ ᱠᱚᱣᱟ, ᱢᱮᱢᱮᱱ ᱛᱮᱜᱮ ᱢᱮᱱᱟᱜ ᱠᱚᱣᱟ᱾ ᱛᱚᱵᱮ ᱥᱟᱹᱦᱤ ᱟᱨ ᱜᱟᱞᱟᱛ ᱛᱩᱞᱟᱹ ᱡᱚᱠᱷᱟ ᱨᱮᱱᱟᱜ ᱫᱚ ᱠᱳᱱᱳ ᱠᱷᱚᱢᱚᱛᱟ ᱫᱚ ᱩᱱᱠᱩ ᱢᱚᱫᱽᱫᱷᱮ ᱨᱮᱫᱚ ᱵᱟᱹᱱᱩᱜᱼᱟ᱾ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱞᱟᱹᱴᱩ ᱞᱟᱹᱴᱩ ᱪᱮᱱᱮᱞ ᱡᱮᱢᱚᱱ ᱥᱟᱶᱛᱟ ᱮᱵᱷᱮᱱ, ᱱᱟᱦᱟᱜ ᱱᱩᱭ ᱫᱚ ᱞᱟᱹᱴᱩ ᱪᱮᱱᱮᱞ ᱠᱟᱱᱟ, ᱟᱨ ᱵᱷᱟᱞᱤ ᱟᱨ ᱢᱚᱱᱫᱚ, ᱵᱩᱜᱤ ᱵᱟᱹᱲᱤᱡ ᱛᱩᱞᱟᱹ ᱡᱚᱠᱷᱟ ᱨᱮᱱᱟᱜ ᱢᱤᱫᱴᱟᱝ ᱚᱫᱷᱤᱠᱟᱨ ᱩᱱᱤᱭᱟᱜ ᱦᱚᱸ ᱢᱮᱱᱟᱜᱼᱟ ᱥᱮ ᱟᱵᱚᱣᱟᱜ ᱦᱚᱸ ᱢᱮᱱᱟᱜᱼᱟ᱾ ᱢᱮᱱᱠᱷᱟᱱ ᱥᱟᱹᱦᱤ ᱫᱚ ᱥᱟᱹᱦᱤ ᱠᱟᱱᱟ, ᱜᱟᱞᱟᱛ ᱫᱚ ᱜᱟᱞᱟᱛ ᱠᱟᱱᱟ᱾ ᱡᱮᱢᱚᱱ ᱠᱤ ᱢᱟᱨᱰᱤ ᱵᱚᱭᱦᱟ ᱵᱚᱭᱦᱟ ᱟᱵᱚ ᱠᱚ ᱥᱟᱢᱟᱝ ᱨᱮ ᱥᱟᱵ ᱠᱟᱛᱮ ᱨᱟᱠᱟᱵ ᱠᱮᱫᱟ ᱟᱨᱮ ᱫᱮᱠᱷᱟᱣ ᱟᱵᱚᱱᱟ, ᱟᱨᱮ ᱵᱩᱡᱷᱟᱹᱣ ᱦᱚᱪᱚ ᱠᱮᱫ ᱵᱚᱱᱟ᱾ ᱛᱚ ᱱᱚᱣᱟ ᱧᱮᱞ ᱠᱟᱛᱮ ᱟᱵᱚ ᱦᱚᱸ ᱪᱮᱥᱴᱟ ᱫᱚᱦᱚᱭ ᱞᱟᱜᱟᱣ ᱵᱚᱱᱟ, ᱡᱟᱦᱟᱸᱭ ᱟᱨᱳᱯᱤ ᱠᱟᱱᱟᱭ, ᱠᱟᱛᱤᱞ ᱠᱟᱱᱟᱭ, ᱢᱩᱠᱮᱥ ᱠᱩᱢᱟᱨ ᱴᱩᱰᱩ, ᱱᱟᱦᱟᱜ ᱩᱱᱤ ᱮᱠᱥᱯᱳᱡᱽ ᱮᱭᱟᱵᱚᱱ ᱥᱮ ᱩᱱᱤᱭᱟᱜ ᱯᱟᱨᱫᱟ ᱵᱚᱱ ᱯᱷᱟᱸᱥ ᱛᱟᱭᱟ ᱟᱨ ᱥᱟᱡᱟ ᱧᱟᱢ ᱦᱚᱪᱚᱭ ᱨᱮᱱᱟᱜ ᱵᱚᱱ ᱠᱩᱨᱩᱢᱩᱴᱩᱭᱟ᱾ ᱱᱚᱣᱟ ᱜᱮ ᱱᱮᱦᱚᱨ ᱨᱤᱠᱩᱭᱮᱥᱴ ᱥᱟᱱᱟᱢ ᱭᱩᱴᱩᱵᱟᱨ ᱴᱷᱮᱱ ᱛᱟᱦᱮᱸᱭᱮᱱᱟ᱾ ᱪᱚᱞᱚ ᱛᱟᱦᱞᱮ ᱡᱚᱛᱚ ᱦᱚᱲ ᱛᱮ ᱱᱩᱭ ᱡᱟᱦᱟᱸᱭ ᱢᱩᱠᱮᱥ ᱠᱩᱢᱟᱨ ᱴᱩᱰᱩ ᱠᱟᱱᱟᱭ ᱟᱨ ᱚᱧᱡᱚᱞᱤ ᱦᱟᱸᱥᱫᱟ ᱡᱟᱦᱟᱸ ᱞᱮᱠᱟᱭ ᱡᱤᱣᱤ ᱟᱞᱟᱭ ᱞᱟᱹᱜᱤᱫ ᱮ, ᱜᱩᱡᱩᱜ ᱞᱟᱹᱜᱤᱫ ᱮ, ᱟᱛᱢᱟ ᱦᱟᱛᱭᱟ ᱞᱟᱹᱜᱤᱫ ᱮ ᱢᱚᱡᱽᱵᱩᱨ ᱞᱮᱫᱮᱭᱟ, ᱱᱩᱭ ᱵᱚᱱ ᱮᱠᱥᱯᱳᱡᱽ ᱮᱭᱟ ᱟᱨ ᱱᱩᱭᱟᱜ ᱠᱟᱛᱷᱟ ᱵᱚᱱ ᱥᱟᱵ ᱨᱟᱠᱟᱵᱟ᱾ ᱵᱷᱟᱞᱤ ᱟᱨ ᱵᱟᱹᱲᱤᱡ ᱚᱠᱟᱴᱟᱜ ᱠᱟᱱᱟ, ᱵᱩᱜᱤ ᱡᱩᱫᱟᱹ ᱥᱟᱱᱟᱢ ᱟᱵᱚ ᱵᱚᱱ ᱛᱩᱞᱟᱹ ᱡᱚᱠᱷᱟᱭᱟ᱾ ᱡᱟᱥᱴ ᱟᱵᱚ ᱢᱟ ᱥᱟᱡᱟ ᱢᱟ ᱵᱟᱝᱵᱚᱱ ᱮᱢ ᱫᱟᱲᱮᱭᱟᱜᱼᱟ, ᱢᱮᱱᱠᱷᱟᱱ ᱚᱵᱚᱥᱥᱳᱭ ᱵᱩᱜᱤ ᱟᱨ ᱵᱟᱹᱲᱤᱡ ᱫᱚᱵᱚᱱ ᱥᱚᱫᱚᱨ ᱫᱟᱲᱮᱭᱟᱜᱼᱟ, ᱴᱷᱤᱠ ᱜᱮᱭᱟ? ᱛᱚ ᱱᱚᱣᱟ ᱠᱚ ᱪᱮᱛᱟᱱ ᱛᱮ ᱜᱟᱛᱮ ᱠᱚ ᱟᱯᱮᱭᱟᱜ ᱚᱯᱤᱱᱤᱭᱚᱱ ᱨᱟᱭ ᱛᱮ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾